Santali Language and Grammar YouTube channel ᱨᱮ ᱡᱚᱛᱚ ᱠᱚ ᱡᱚᱦᱟᱨᱤᱧ ᱵᱟᱰᱟᱭ ᱦᱚᱪᱚᱭᱮᱫ ᱵᱚᱱᱟ᱾ ᱱᱚᱣᱟ ᱪᱮᱱᱮᱞ ᱦᱚᱛᱮ ᱛᱮ ᱟᱵᱚ ᱫᱚ ᱥᱟᱱᱛᱟᱞᱤ ᱨᱚᱲ ᱟᱨ ᱚᱞᱚᱜ ᱪᱮᱫ ᱡᱚᱝ ᱨᱮᱭᱟᱜ ᱫᱷᱟᱨᱟ ᱵᱚᱱ ᱵᱟᱰᱟᱭ ᱡᱚᱝ ᱠᱟᱱᱟ᱾ ᱟᱨ ᱱᱚᱣᱟ ᱪᱮᱱᱮᱞ ᱨᱮᱭᱟᱜ ᱴᱷᱤᱠᱟᱹᱱᱟ ᱫᱚ ᱦᱩᱭᱩᱜ ᱠᱟᱱᱟ youtube.com/SantaliLanguageAndGrammar᱾ ᱟᱨ ᱛᱤᱦᱤᱧ ᱨᱮᱭᱟᱜ ᱥᱤᱠᱷᱱᱟᱹᱛ ᱫᱚ ᱦᱩᱭᱩᱜ ᱠᱟᱱ ᱛᱟᱵᱚᱱᱟ ᱡᱷᱚ᱾ ᱵᱟᱰᱟᱭ ᱠᱟᱜ ᱢᱟᱵᱚᱱ, ᱛᱤᱦᱤᱧ ᱨᱮᱭᱟᱜ ᱥᱤᱠᱷᱱᱟᱹᱛ ᱫᱚ ᱦᱩᱭᱩᱜ ᱠᱟᱱᱟ ᱡᱷᱚ᱾ ᱟᱨ ᱱᱚᱣᱟ ᱫᱚ ᱥᱟᱱᱛᱟᱞᱤ ᱦᱟᱹᱴᱤᱧ ᱚᱜ ᱦᱚᱨᱚᱯ ᱨᱮᱭᱟᱜ ᱟᱠᱷᱚᱨ ᱠᱟᱱᱟ᱾ ᱩᱪᱪᱟᱨᱚᱱ ᱫᱚ ᱦᱩᱭᱩᱜᱼᱟ ᱡᱷᱚ᱾ ᱛᱟᱦᱞᱮ ᱵᱚᱱ ᱵᱟᱰᱟᱭᱫᱟ, ᱱᱚᱣᱟ ᱨᱮᱭᱟᱜ ᱩᱪᱪᱟᱨᱚᱱ ᱫᱚ ᱦᱩᱭᱩᱜᱼᱟ ᱡᱷᱚ᱾ ᱩᱪᱪᱟᱨᱚᱱ ᱫᱚ ᱦᱩᱭᱩᱜᱼᱟ ᱱᱚᱣᱟ ᱫᱚ ᱡᱷᱚ᱾ ᱱᱚᱰᱮ ᱩᱫᱩᱜ ᱟᱠᱟᱱ ᱱᱚᱣᱟ ᱫᱚ ᱡᱚᱛᱚ ᱜᱮ ᱦᱟᱹᱴᱤᱧᱚᱜ ᱥᱟᱱᱛᱟᱞᱤ ᱦᱚᱨᱚᱯ ᱠᱟᱱᱟ᱾ ᱟᱨ ᱛᱤᱦᱤᱧ ᱫᱚ ᱱᱚᱜᱼᱚᱭ ᱟᱨᱟᱜ ᱛᱮ ᱩᱫᱩᱜ ᱟᱠᱟᱱ ᱟᱞᱟᱠᱟᱞᱤ ᱛᱟᱞᱟᱨᱮ ᱱᱚᱣᱟᱴᱟᱜ ᱵᱚᱱ ᱵᱟᱰᱟᱭ ᱡᱚᱝᱟ, ᱩᱪᱪᱟᱨᱚᱱ ᱫᱚ ᱦᱩᱭᱩᱜᱼᱟ ᱡᱷᱚ᱾ ᱟᱨ ᱥᱟᱱᱛᱟᱞᱤ ᱦᱟᱹᱴᱤᱧᱚᱜ ᱦᱚᱨᱚᱯ ᱫᱚ 36 ᱜᱚᱴᱮᱱ ᱢᱮᱱᱟᱜᱼᱟ᱾ ᱱᱚᱰᱮ ᱩᱫᱩᱜ ᱟᱠᱟᱱ ᱱᱚᱣᱟ ᱠᱚᱫᱚ ᱥᱟᱱᱛᱟᱞᱤ ᱦᱟᱹᱴᱤᱧᱚᱜ ᱦᱚᱨᱚᱯ ᱠᱟᱱᱟ᱾ ᱱᱚᱣᱟ ᱠᱚᱫᱚ 36 ᱜᱚᱴᱮᱱ ᱢᱮᱱᱟᱜᱼᱟ᱾ ᱵᱟᱹᱭ ᱵᱟᱹᱭ ᱛᱮ ᱡᱚᱛᱚ ᱨᱮᱭᱟᱜ ᱟᱲᱟᱝ ᱩᱪᱪᱟᱨᱚᱱ ᱟᱨ ᱥᱟᱵᱟᱫ ᱵᱮᱱᱟᱣ ᱪᱤᱠᱟᱛᱮ ᱦᱩᱭᱩᱜ ᱠᱟᱱᱟ, ᱱᱚᱣᱟ ᱠᱚ ᱦᱚᱨᱚᱯ ᱦᱚᱛᱮᱛᱮ ᱟᱨ ᱚᱠᱟ ᱠᱚᱨᱮ ᱵᱮᱵᱚᱦᱟᱨᱚᱜᱼᱟ, ᱱᱚᱣᱟ ᱠᱚ ᱞᱟᱹᱭ ᱤᱫᱤᱜᱼᱟ᱾ ᱛᱟᱦᱞᱮ ᱩᱪᱪᱟᱨᱚᱱ ᱫᱚ ᱦᱩᱭᱩᱜ ᱠᱟᱱᱟ ᱡᱷᱚ᱾ ᱟᱨᱤᱧ ᱞᱟᱹᱭ ᱟᱵᱚᱱ ᱠᱟᱱᱟ, ᱩᱪᱪᱟᱨᱚᱱ ᱫᱚ ᱦᱩᱭᱩᱜ ᱠᱟᱱᱟ ᱡᱷᱚ᱾ ᱛᱟᱦᱞᱮ ᱵᱟᱰᱟᱭ ᱠᱟᱜ ᱢᱟᱵᱚᱱ, ᱱᱚᱣᱟ ᱨᱮᱭᱟᱜ ᱩᱪᱪᱟᱨᱚᱱ ᱫᱚ ᱦᱩᱭᱩᱜᱼᱟ ᱡᱷᱚ᱾ ᱵᱟᱰᱟᱭ ᱠᱟᱜ ᱞᱟᱹᱜᱤᱫ ᱵᱚᱱ ᱱᱚᱣᱟ ᱨᱮᱭᱟᱜ ᱵᱮᱵᱚᱦᱟᱨ᱾ ᱡᱷᱚ ᱫᱚ ᱥᱟᱱᱛᱟᱞᱤ ᱦᱟᱹᱴᱤᱧᱚᱜ ᱦᱚᱨᱚᱯ ᱠᱟᱱᱟ᱾ ᱱᱚᱣᱟ ᱡᱷᱚ ᱦᱚᱨᱚᱯ ᱛᱮᱫᱚ ᱥᱟᱱᱛᱟᱞᱤ ᱥᱟᱵᱟᱫ ᱢᱮᱱᱟᱜ ᱛᱟᱵᱚᱱᱟ᱾ ᱱᱚᱣᱟ ᱡᱷᱚ ᱫᱚ ᱥᱟᱱᱛᱟᱞᱤ ᱜᱨᱟᱢᱟᱨ ᱨᱮ ᱥᱟᱵᱟᱫ ᱵᱮᱱᱟᱣ ᱥᱮ ᱡᱚᱲᱟᱣ ᱨᱮ ᱯᱟᱹᱦᱤᱞ ᱟᱨ ᱛᱟᱞᱟᱨᱮ ᱵᱮᱣᱦᱟᱨᱚᱜ ᱠᱟᱱᱟ᱾ ᱛᱟᱦᱞᱮ ᱟᱹᱰᱤ ᱟᱞᱜᱟ ᱛᱮᱵᱚᱱ ᱫᱤᱥᱟᱹ ᱤᱫᱤᱭ ᱢᱟ᱾ ᱱᱚᱣᱟ ᱫᱚ ᱩᱪᱪᱟᱨᱚᱱ ᱫᱚ ᱦᱩᱭᱩᱜ ᱠᱟᱱᱟ ᱡᱷᱚ᱾ ᱱᱚᱣᱟ ᱡᱷᱚ ᱫᱚ ᱦᱟᱹᱴᱤᱧᱚᱜ ᱦᱟᱨᱚᱯ ᱠᱟᱱᱟ᱾ ᱟᱨ ᱡᱷᱚ ᱦᱟᱨᱚᱯ ᱛᱮᱫᱚ ᱥᱟᱱᱛᱟᱞᱤ ᱥᱟᱵᱟᱫ ᱢᱮᱱᱟᱜ ᱛᱟᱵᱚᱱᱟ᱾ ᱡᱷᱚ ᱫᱚ ᱥᱟᱱᱛᱟᱞᱤ ᱥᱟᱵᱟᱫ ᱥᱮ ᱵᱮᱱᱟᱣ ᱥᱮ ᱡᱚᱲᱟᱣ ᱨᱮ ᱯᱟᱹᱦᱤᱞ ᱟᱨ ᱛᱟᱞᱟᱨᱮ ᱵᱮᱣᱦᱟᱨᱚᱜᱼᱟ᱾ ᱡᱮᱞᱮᱠᱟ ᱱᱚᱰᱮ ᱯᱟᱹᱨᱛᱩᱞ ᱠᱚ ᱮᱢ ᱟᱠᱟᱱᱟ᱾ ᱡᱷᱟᱱᱰᱟ, ᱱᱚᱣᱟ ᱫᱚ ᱯᱟᱹᱦᱤᱞ ᱨᱮ ᱡᱷᱚ ᱚᱱᱟ ᱩᱫᱩᱜ ᱟᱠᱟᱱᱟ, ᱟᱨᱟᱜ ᱠᱟᱹᱞᱤ᱾ ᱡᱷᱟᱞ, ᱯᱟᱹᱦᱤᱞ ᱨᱮ ᱱᱚᱜᱼᱚᱭ ᱟᱨᱟᱜ ᱠᱟᱹᱞᱤ ᱛᱮ ᱩᱫᱩᱜ ᱟᱠᱟᱱᱟ᱾ ᱡᱷᱟᱹᱞ, ᱡᱷᱩᱠᱟᱹᱞ, ᱟᱨ ᱛᱟᱞᱟᱨᱮ ᱩᱫᱩᱜ ᱠᱟᱱᱟ ᱟᱡᱽᱱᱟᱨ, ᱱᱚᱜᱼᱚᱭ ᱛᱟᱞᱟᱨᱮ ᱚᱸᱰᱮ ᱩᱫᱩᱜ ᱠᱟᱱᱟ ᱛᱟᱞᱟᱨᱮ ᱡᱷᱟᱹᱞ ᱡᱷᱟᱹᱞ, ᱟᱨ ᱢᱤᱫᱴᱮᱱ ᱩᱫᱩᱜ ᱠᱟᱱᱟ ᱡᱷᱚᱨᱚ ᱡᱷᱚᱡ᱾ ᱱᱚᱝᱠᱟ ᱟᱭᱢᱟ ᱥᱟᱵᱟᱫ ᱢᱮᱱᱟᱜ ᱛᱟᱵᱚᱱᱟ᱾ ᱯᱟᱹᱦᱤᱞ ᱨᱮ ᱩᱫᱩᱜ ᱠᱟᱱᱟ ᱡᱷᱟᱱᱰᱟ, ᱡᱷᱟᱹᱞ, ᱡᱷᱟᱞ, ᱡᱷᱩᱠᱟᱹᱞ, ᱟᱨ ᱛᱟᱞᱟ ᱨᱮᱫᱚ ᱟᱡᱽᱱᱟᱨ᱾ ᱱᱚᱜᱼᱚᱭ ᱛᱟᱞᱟᱨᱤᱧ ᱩᱫᱩᱜ ᱠᱟᱜ ᱡᱷᱟᱹᱞ ᱡᱷᱟᱹᱞ, ᱟᱨ ᱱᱚᱰᱮ ᱡᱷᱚᱨᱚ ᱡᱷᱚᱡ᱾ ᱱᱚᱝᱠᱟ ᱮᱢᱟᱱ ᱟᱭᱢᱟ ᱥᱟᱱᱛᱟᱞᱤ ᱥᱟᱵᱟᱫ ᱢᱮᱱᱟᱜ ᱛᱟᱵᱚᱱᱟ᱾ ᱛᱟᱦᱞᱮ ᱛᱮᱦᱮᱧ ᱫᱚᱵᱚᱱ ᱵᱟᱰᱟᱭ ᱠᱮᱫᱟ ᱡᱷᱚ ᱦᱟᱨᱚᱯ ᱨᱮᱭᱟᱜ, ᱡᱷᱚ ᱛᱮᱫᱚ ᱥᱟᱱᱛᱟᱞᱤ ᱥᱟᱵᱟᱫ ᱢᱮᱱᱟᱜ ᱛᱟᱵᱚᱱᱟ᱾ ᱟᱨ ᱱᱚᱣᱟ ᱫᱚ ᱜᱨᱟᱢᱟᱨ ᱥᱟᱵᱟᱫ ᱵᱮᱱᱟᱣ ᱥᱮ ᱡᱚᱲᱟᱣ ᱨᱮ ᱟᱵᱚ ᱵᱚᱱ ᱨᱚᱲᱮᱫ ᱠᱟᱱ ᱟᱨ ᱚᱞᱮᱫ ᱠᱟᱱ, ᱱᱚᱣᱟ ᱨᱮᱫᱚ ᱯᱟᱹᱦᱤᱞ ᱨᱮ ᱟᱨ ᱛᱟᱞᱟᱨᱮ ᱵᱮᱣᱦᱟᱨᱚᱜ ᱠᱟᱱᱟ᱾ ᱯᱟᱹᱦᱤᱞ ᱨᱮᱭᱟᱜ ᱚᱱᱟ ᱯᱟᱹᱨᱛᱩᱞ ᱠᱚᱫᱚ ᱡᱷᱟᱱᱰᱟ, ᱡᱷᱟᱞ, ᱡᱷᱟᱹᱞ, ᱡᱷᱩᱠᱟᱹᱞ, ᱟᱨ ᱛᱟᱞᱟ ᱨᱮᱫᱚ ᱟᱡᱽᱱᱟᱨ, ᱡᱷᱟᱹᱞ ᱡᱷᱟᱹᱞ, ᱡᱷᱚᱨᱚ ᱡᱷᱚᱡ, ᱱᱚᱝᱠᱟᱱ ᱮᱢᱟᱱ ᱟᱭᱢᱟ ᱥᱟᱵᱟᱫ ᱢᱮᱱᱟᱜ ᱛᱟᱵᱚᱱᱟ᱾ ᱛᱟᱦᱞᱮ ᱱᱚᱣᱟ ᱫᱚ ᱱᱤᱝᱠᱟ ᱜᱮᱵᱚᱱ ᱵᱟᱰᱟᱭ ᱠᱮᱫᱟ ᱛᱮᱦᱮᱧ ᱫᱚ᱾ ᱡᱚᱛᱚ ᱠᱚᱵᱚᱱ ᱞᱟᱹᱭ ᱠᱚᱢᱟ ᱱᱚᱣᱟ ᱥᱟᱱᱛᱟᱞᱤ ᱦᱚᱨᱚᱯ ᱪᱮᱫ ᱡᱚᱝ ᱨᱮ ᱡᱮᱢᱚᱱ ᱟᱞᱜᱟᱛᱮ ᱟᱵᱚ ᱛᱟᱞᱟᱨᱮ ᱡᱚᱛᱚ ᱠᱚ ᱢᱤᱫ ᱥᱟᱶᱛᱮ ᱱᱚᱣᱟ ᱵᱚᱱ ᱪᱮᱫ ᱫᱟᱲᱮᱭᱟᱜ᱾ ᱟᱨ ᱡᱚᱛᱚ ᱦᱚᱲ ᱠᱚ ᱞᱟᱹᱭ ᱠᱚᱯᱮ ᱴᱷᱤᱠᱟᱹᱱᱟ ᱠᱚ, ᱡᱮᱢᱚᱱ ᱡᱚᱛᱚ ᱦᱚᱲ ᱠᱚ ᱵᱟᱰᱟᱭ ᱫᱟᱲᱮᱭᱟᱜᱼᱟ᱾ ᱛᱟᱦᱞᱮ ᱛᱮᱦᱮᱧ ᱫᱚ ᱱᱚᱝᱠᱟ ᱱᱤᱭᱟᱹ ᱛᱮᱜᱮᱧ ᱢᱩᱪᱟᱹᱫ ᱮᱫᱟ᱾ ᱡᱚᱛᱚ ᱠᱚ ᱟᱭᱢᱟ ᱥᱟᱨᱦᱟᱣ ᱟᱨ ᱡᱚᱦᱟᱨ᱾ ᱟᱨ ᱵᱷᱤᱰᱤᱭᱳ ᱵᱚᱱ ᱧᱮᱞ ᱤᱫᱤᱭᱟ, ᱡᱚᱛᱚ ᱵᱷᱤᱰᱤᱭᱳ ᱠᱚ ᱵᱟᱰᱟᱭ ᱡᱚᱝ ᱤᱫᱤ ᱞᱟᱹᱜᱤᱫ᱾ ᱡᱚᱦᱟᱨ᱾